ᱪᱩᱠᱟᱹ ᱯᱚᱴᱚᱢ ᱛᱮ ᱢᱮᱱᱟᱜ ᱵᱷᱮᱱᱰᱤ ᱨᱮ ᱱᱚᱡᱚᱨᱚᱜ ᱠᱟᱱᱟ ᱢᱮ᱾ ᱛᱚ ᱣᱟᱴᱥᱟᱯ ᱜᱟᱭᱥ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟ ᱠᱚᱨᱤ ᱱᱟᱯᱟᱭ ᱜᱮ ᱢᱮᱱᱟᱜ ᱯᱮᱭᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ, ᱛᱮᱦᱮᱧᱟᱜ ᱵᱷᱤᱰᱤᱭᱳ ᱨᱮᱫᱚ ᱵᱚᱱ ᱟᱸᱡᱚᱢᱟ, ᱛᱮᱦᱮᱧᱟᱜ ᱵᱷᱤᱰᱤᱭᱳ ᱨᱮᱫᱚ ᱵᱚᱱ ᱪᱮᱫᱟ ᱱᱚᱣᱟ ᱜᱮ ᱡᱮ ᱵᱚᱞᱮ ᱯᱨᱚᱛᱤᱴᱤ ᱵᱷᱤᱰᱤᱭᱳ ᱨᱮ ᱟᱭᱢᱟ ᱟᱭᱢᱟ ᱵᱷᱤᱰᱤᱭᱳ ᱨᱮᱵᱚᱱ ᱧᱮᱞ ᱵᱟᱲᱟ ᱟᱠᱟᱫᱟ ᱡᱮ ᱪᱷᱟᱯᱨᱤ ᱠᱩᱲᱤ, ᱡᱮ ᱪᱷᱟᱯᱨᱤ ᱠᱩᱲᱤ ᱫᱚ ᱚᱠᱚᱭ ᱠᱚ ᱢᱮᱛᱟᱣ ᱠᱚᱣᱟ, ᱴᱷᱤᱠ ᱜᱮᱭᱟ? ᱛᱚ ᱩᱱᱠᱩ ᱪᱷᱟᱯᱨᱤ ᱠᱩᱲᱤ ᱫᱚ ᱚᱠᱚᱭ ᱠᱚ ᱢᱮᱛᱟᱣ ᱠᱚᱣᱟ ᱟᱨ ᱪᱷᱟᱯᱨᱤ ᱛᱤᱱᱟᱹᱜ ᱯᱨᱚᱠᱟᱨ ᱠᱚ ᱦᱩᱭᱩᱜᱚᱜᱼᱟ, ᱛᱚ ᱛᱮᱦᱮᱧᱟᱜ ᱵᱷᱤᱰᱤᱭᱳ ᱨᱮᱫᱚ ᱱᱚᱣᱟ ᱜᱮᱵᱚᱱ ᱪᱮᱫᱟ᱾ ᱚᱱᱟᱛᱤᱧ ᱢᱮᱱᱟ ᱜᱟᱛᱮ ᱠᱚ, ᱡᱟᱦᱟᱸᱭ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱛᱟᱦᱚᱞᱮ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱚᱞᱚ ᱛᱟᱦᱚᱞᱮ ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱯᱨᱚᱛᱷᱚᱢ ᱨᱮᱫᱚ ᱵᱚᱱ ᱵᱟᱲᱟᱭᱟ ᱚᱱᱟ ᱪᱷᱟᱹᱯᱨᱤ ᱠᱟᱛᱷᱟ ᱨᱮᱱᱟᱜ ᱢᱚᱛᱞᱚᱵ ᱪᱮᱫ ᱠᱟᱱᱟ᱾ ᱛᱚ ᱤᱧ ᱞᱟᱹᱭ ᱯᱮ ᱠᱟᱱᱟ ᱜᱟᱛᱮ ᱠᱚ, ᱪᱷᱟᱹᱯᱨᱤ ᱫᱚ ᱠᱳᱱᱳ ᱞᱮᱝᱜᱩᱭᱮᱡᱽ ᱫᱚ ᱵᱟᱝ ᱠᱟᱱᱟ, ᱵᱟᱝ ᱫᱚ ᱤᱝᱞᱤᱥ ᱛᱮ ᱠᱟᱱᱟ, ᱵᱟᱝ ᱫᱚ ᱦᱤᱱᱫᱤ ᱛᱮ ᱠᱟᱱᱟ, ᱵᱟᱝ ᱫᱚ ᱵᱟᱝᱞᱟ ᱛᱮ ᱠᱟᱱᱟ, ᱵᱟᱝ ᱫᱚ ᱦᱚᱲ ᱛᱮ ᱠᱟᱱᱟ, ᱴᱷᱤᱠ ᱜᱮᱭᱟ? ᱚᱱᱟ ᱥᱚᱵᱫᱚ ᱡᱮᱴᱟ ᱢᱮᱱᱟᱜᱼᱟ, ᱚᱱᱟ ᱥᱚᱵᱫᱚ ᱫᱚ ᱟᱵᱚ ᱦᱚᱲ ᱜᱮᱵᱚᱱ ᱵᱮᱱᱟᱣ ᱟᱠᱟᱫᱼᱟ, ᱴᱷᱤᱠ ᱜᱮᱭᱟ? ᱟᱵᱚ ᱦᱚᱲ ᱜᱮᱵᱚᱱ ᱵᱮᱱᱟᱣ ᱟᱠᱟᱫᱼᱟ ᱪᱷᱟᱯᱨᱤ᱾ ᱪᱷᱟᱯᱨᱤ ᱫᱚ ᱠᱳᱱᱳ ᱞᱮᱝᱜᱩᱭᱮᱡᱽ ᱫᱚ ᱵᱟᱝ ᱠᱟᱱᱟ, ᱠᱳᱱᱳ ᱵᱷᱟᱥᱟ ᱫᱚ ᱵᱟᱝ ᱠᱟᱱᱟ, ᱠᱤᱱᱛᱩ ᱚᱱᱟ ᱟᱵᱚ ᱦᱚᱲ ᱜᱮᱵᱚᱱ ᱵᱮᱱᱟᱣ ᱟᱠᱟᱫᱼᱟ ᱱᱚᱣᱟ ᱪᱷᱟᱯᱨᱤ ᱫᱚ᱾ ᱛᱚ ᱪᱷᱟᱯᱨᱤ ᱫᱚ ᱪᱮᱠᱟ ᱛᱮᱵᱚᱱ ᱪᱤᱱᱦᱟᱹᱣ ᱠᱚᱣᱟ? ᱪᱷᱟᱯᱨᱤ ᱠᱩᱲᱤ ᱡᱮ ᱱᱚᱜᱼᱚᱭ ᱡᱮᱵᱚᱱ ᱧᱮᱞ ᱵᱟᱲᱟᱭᱮᱫ ᱠᱚᱣᱟ ᱯᱨᱚᱛᱤᱴᱟ ᱵᱷᱤᱰᱤᱭᱳ ᱨᱮ, ᱯᱨᱚᱛᱤᱴᱤ ᱵᱷᱤᱰᱤᱭᱳ ᱨᱮᱠᱚ ᱩᱫᱩᱜ ᱟᱵᱚᱱᱟ, ᱟᱭᱢᱟ ᱟᱭᱢᱟ ᱵᱷᱤᱰᱤᱭᱳ ᱨᱮᱵᱚᱱ ᱧᱮᱞ ᱵᱟᱲᱟᱭᱟ ᱡᱮ ᱪᱷᱟᱯᱨᱤ ᱠᱩᱲᱤ, ᱴᱷᱤᱠ ᱜᱮᱭᱟ? ᱛᱚ ᱪᱷᱟᱯᱨᱤ ᱠᱩᱲᱤ ᱧᱮᱞ ᱴᱷᱤᱠ ᱠᱚᱣᱟ ᱵᱚᱱ ᱪᱤᱠᱟᱛᱮ? ᱪᱷᱟᱯᱨᱤ ᱠᱩᱲᱤᱭᱟᱜ ᱫᱚᱯᱮ ᱧᱮᱞᱟ ᱡᱮ ᱚᱲᱮᱡ ᱚᱲᱮᱡ ᱯᱮᱱ ᱠᱚ ᱦᱚᱨᱚᱜᱟ, ᱴᱷᱤᱠ ᱜᱮᱭᱟ? ᱵᱷᱩᱜᱟᱹᱜ ᱵᱷᱩᱜᱟᱹᱜ ᱯᱮᱱ ᱠᱚ ᱦᱚᱨᱚᱜᱟ, ᱟᱨ ᱪᱩᱴᱩ ᱫᱷᱟᱹᱨᱤᱡ ᱜᱮ ᱚᱱᱟ ᱯᱮᱱ ᱫᱚ ᱛᱟᱦᱮᱱᱟ, ᱟᱨ ᱚᱱᱟ ᱯᱮᱱ ᱞᱟᱛᱟᱨ ᱨᱮ ᱱᱟᱱᱦᱟ ᱢᱟᱪᱷᱟ ᱢᱤᱫᱴᱮᱡ ᱦᱮᱸᱫᱮ ᱥᱩᱛᱟᱹᱢ ᱠᱚ ᱛᱚᱞ ᱡᱚᱝᱟᱜ ᱠᱚᱣᱟ ᱞᱮᱸᱜᱟ ᱠᱟᱴᱟ ᱨᱮ, ᱴᱷᱤᱠ ᱜᱮᱭᱟ? ᱞᱮᱸᱜᱟ ᱠᱟᱴᱟ ᱨᱮᱠᱚ ᱛᱚᱞ ᱡᱚᱝᱟᱜ ᱠᱚᱣᱟ, ᱟᱨ ᱩᱱᱠᱩᱣᱟᱜ ᱠᱟᱴᱟ ᱫᱚ ᱧᱮᱞᱚᱜᱚᱜᱼᱟ ᱢᱮᱨᱚᱢ ᱠᱟᱴᱟ ᱞᱮᱠᱟ, ᱴᱷᱤᱠ ᱜᱮᱭᱟ? ᱢᱮᱨᱚᱢ ᱠᱟᱴᱟ ᱪᱮᱫ ᱞᱮᱠᱟ ᱵᱟᱯᱮ ᱧᱮᱞ ᱠᱟᱜᱼᱟ? ᱢᱮᱨᱚᱢᱟᱜ ᱠᱟᱴᱟ ᱚᱱᱮ ᱚᱱᱠᱟ ᱜᱮ ᱢᱮᱨᱚᱢ ᱠᱟᱴᱟ ᱞᱮᱠᱟ ᱧᱮᱞᱚᱜᱚᱜ ᱛᱟᱠᱚᱣᱟ᱾ ᱜᱟᱛᱮ ᱠᱚ, ᱪᱷᱟᱹᱯᱨᱤᱭᱟᱜ ᱫᱚ ᱠᱳᱱᱳ ᱫᱟᱭᱤᱛᱛᱚ ᱵᱟᱝ ᱛᱟᱦᱮᱱᱟ᱾ ᱚᱠᱚᱭ ᱦᱚᱲᱟᱜ ᱡᱮ ᱠᱳᱱᱳ ᱫᱟᱭᱤᱛᱛᱚ ᱵᱟᱹᱱᱩᱜᱼᱟ, ᱜᱚᱜᱚ ᱵᱟᱵᱟᱣᱟᱜ ᱠᱟᱛᱷᱟ ᱵᱟᱠᱚ ᱟᱸᱡᱚᱢ, ᱥᱤᱢᱟᱹ ᱵᱟᱨᱦᱮ ᱠᱚ ᱪᱟᱞᱟᱜᱼᱟ, ᱠᱟᱛᱷᱟ ᱵᱟᱠᱚ ᱟᱸᱡᱚᱢᱟ, ᱟᱠᱚᱣᱟᱜ ᱤᱪᱪᱷᱟ ᱢᱚᱛᱚ ᱡᱟ ᱤᱪᱪᱷᱟ ᱛᱟᱭ ᱠᱚ ᱠᱟᱹᱢᱤᱭᱟ, ᱩᱱᱠᱩ ᱠᱚ ᱢᱮᱛᱟ ᱠᱚᱣᱟ ᱪᱷᱟᱹᱯᱨᱤ᱾ ᱛᱚ ᱚᱱᱟᱜᱤᱧ ᱢᱮᱱᱟ ᱜᱟᱛᱮ ᱠᱚ, ᱪᱷᱟᱹᱯᱨᱤ ᱠᱩᱲᱤ ᱫᱚ ᱧᱮᱞ ᱴᱷᱤᱠᱚᱜ ᱟᱠᱚ, ᱩᱱᱠᱩᱣᱟᱜ ᱱᱤᱥᱟᱹᱱ ᱛᱟᱦᱮᱱᱟ, ᱢᱟᱨᱠᱤᱝ ᱛᱟᱦᱮᱱᱟ, ᱴᱷᱤᱠ ᱜᱮᱭᱟ᱾ ᱟᱨ ᱪᱷᱟᱹᱯᱨᱤ ᱫᱚ ᱫᱤᱥᱟᱹ ᱠᱟᱜ ᱯᱮ, ᱪᱟᱨ ᱴᱟᱭᱤᱯ ᱨᱮᱱ ᱠᱚ ᱦᱩᱭᱩᱜᱼᱟ᱾ ᱪᱮᱫ ᱞᱮᱠᱟ ᱪᱟᱨ ᱴᱟᱭᱤᱯ ᱨᱮᱱ? ᱡᱮᱭᱥᱮ ᱢᱤᱫᱴᱮᱡ ᱢᱮᱱᱟᱜ ᱠᱚᱣᱟ ᱥᱴᱮᱡᱽ ᱨᱮᱱ ᱪᱷᱟᱹᱯᱨᱤ, ᱢᱤᱫᱴᱮᱡ ᱢᱮᱱᱟᱜ ᱠᱚᱣᱟ ᱵᱷᱤᱞᱮᱡᱽ ᱨᱮᱱ ᱪᱷᱟᱹᱯᱨᱤ, ᱟᱨ ᱢᱤᱫᱴᱮᱡ ᱢᱮᱱᱟᱜ ᱠᱚᱣᱟ ᱱᱮᱥᱱᱟᱞ ᱪᱷᱟᱹᱯᱨᱤ, ᱟᱨ ᱢᱤᱫᱴᱮᱡ ᱢᱮᱱᱟᱜ ᱠᱚᱣᱟ ᱤᱱᱴᱟᱨᱱᱮᱥᱱᱟᱞ ᱪᱷᱟᱹᱯᱨᱤ᱾ ᱴᱷᱤᱠ ᱜᱮᱭᱟ, ᱪᱟᱹᱨ ᱴᱟᱭᱤᱯ ᱨᱮᱱ ᱪᱷᱟᱹᱯᱨᱤ ᱢᱮᱱᱟᱜ ᱠᱚᱣᱟ᱾ ᱛᱚ ᱭᱟᱨ ᱜᱟᱛᱮ ᱠᱚ, ᱱᱩᱠᱩ ᱪᱷᱟᱹᱯᱨᱤᱭᱟᱜ ᱱᱚᱠᱥᱟ ᱜᱮ ᱛᱮᱦᱮᱧ ᱩᱫᱩᱜ ᱟᱵᱚᱱᱟ ᱛᱷᱚᱲᱟ ᱜᱟᱱ, ᱟᱨ ᱵᱚᱱ ᱧᱮᱞᱟ᱾ ᱴᱷᱤᱠ ᱜᱮᱭᱟ, ᱛᱚ ᱭᱟᱨ ᱜᱟᱛᱮ ᱠᱚ, ᱱᱚᱣᱟ ᱜᱮ ᱵᱟᱲᱟᱭ ᱫᱚᱦᱚ ᱠᱟᱜ ᱯᱮ, ᱪᱷᱟᱹᱯᱨᱤ ᱫᱚ ᱠᱳᱱᱳ ᱞᱮᱝᱜᱩᱭᱮᱡᱽ ᱫᱚ ᱵᱟᱝ ᱠᱟᱱᱟ᱾ ᱪᱷᱟᱹᱯᱨᱤ ᱫᱚ ᱟᱵᱚ ᱱᱤᱡᱮᱨ ᱛᱮ ᱵᱮᱱᱟᱣ ᱠᱚᱨᱟ ᱢᱤᱫᱴᱮᱡ ᱵᱷᱟᱥᱟ ᱠᱟᱱᱟ᱾ ᱴᱷᱤᱠ ᱜᱮᱭᱟ, ᱚᱱᱟᱜᱤᱧ ᱞᱟᱹᱭᱟᱫ ᱯᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱵᱷᱤᱰᱤᱭᱳ ᱥᱟᱵ ᱠᱟᱛᱮ ᱛᱟᱦᱮᱱ ᱛᱟᱵᱚᱱ ᱯᱮ᱾ ᱪᱷᱟᱹᱯᱨᱤᱭᱟᱜ ᱱᱚᱠᱥᱟ ᱛᱷᱚᱲᱟ ᱵᱚᱱ ᱧᱮᱞ ᱠᱟᱜ ᱞᱮᱜᱮ, ᱡᱮ ᱚᱠᱟ ᱚᱠᱟ ᱴᱟᱭᱤᱯ ᱨᱮᱱ ᱪᱷᱟᱹᱯᱨᱤ, ᱚᱠᱟ ᱚᱠᱟ ᱧᱩᱛᱩᱢ ᱢᱮᱱᱟᱜ ᱛᱟᱠᱚᱣᱟ, ᱱᱤᱭᱟᱹ ᱜᱮᱵᱚᱱ ᱵᱟᱲᱟᱭ ᱧᱟᱢᱟ ᱛᱮᱦᱮᱧᱟᱜ ᱵᱷᱤᱰᱤᱭᱳ ᱫᱚ᱾ ᱪᱚᱞᱚ ᱛᱟᱦᱞᱮ, ᱯᱨᱚᱛᱷᱚᱢ ᱨᱮᱵᱚᱱ ᱧᱮᱞᱮᱭᱟ ᱵᱷᱤᱞᱮᱡᱽ ᱪᱷᱟᱹᱯᱨᱤ᱾ ᱴᱷᱤᱠ ᱜᱮᱭᱟ, ᱵᱷᱤᱞᱮᱡᱽ ᱪᱷᱟᱹᱯᱨᱤ, ᱱᱩᱠᱩ ᱫᱚ ᱟᱛᱳ ᱴᱚᱞᱟ ᱨᱮᱱ ᱪᱷᱟᱹᱯᱨᱤ ᱠᱚ ᱢᱮᱛᱟ ᱠᱚ ᱠᱟᱱᱟ᱾ ᱱᱩᱠᱩ ᱫᱚ ᱚᱠᱟᱴᱟᱜ ᱡᱤᱱᱤᱥ ᱵᱟᱝ ᱧᱮᱞ ᱧᱟᱢᱚᱜᱼᱟ, ᱚᱱᱟ ᱡᱤᱱᱤᱥ ᱦᱚᱸ ᱡᱚᱵᱚᱨᱡᱚᱥᱛᱤ ᱠᱚ ᱩᱫᱩᱜᱟ᱾ ᱴᱷᱤᱠ ᱜᱮᱭᱟ, ᱢᱤᱫ ᱫᱚᱢ ᱧᱮᱞ ᱯᱮ, ᱛᱟᱨᱯᱚᱨᱮ ᱯᱮ ᱵᱩᱡᱷᱟᱹᱣᱟ ᱡᱮ ᱵᱷᱤᱞᱮᱡᱽ ᱪᱷᱟᱹᱯᱨᱤ ᱪᱤᱞᱤ ᱠᱚ ᱢᱮᱛᱟᱣ ᱠᱚᱣᱟ᱾ ᱧᱮᱞ ᱛᱟᱵᱚᱱ ᱯᱮ, ᱛᱟᱨᱯᱚᱨᱮ ᱦᱟᱸᱜ ᱯᱮ ᱢᱮᱱᱟ, ᱚᱯᱤᱱᱤᱭᱚᱱ ᱠᱚᱢᱮᱱᱴ ᱵᱚᱠᱥ ᱨᱮᱯᱮ ᱮᱢᱟ᱾ ᱪᱚᱞᱚ ᱛᱟᱦᱞᱮ, ᱚᱱᱟ ᱵᱷᱤᱞᱮᱡᱽ ᱪᱷᱟᱹᱯᱨᱤᱭᱟᱜ ᱛᱷᱚᱲᱟ ᱵᱷᱤᱰᱤᱭᱳ ᱵᱚᱱ ᱧᱮᱞ ᱠᱟᱜ ᱞᱮᱜᱮ, ᱛᱟᱨᱯᱚᱨ ᱟᱨᱦᱚᱸ ᱵᱚᱱ ᱨᱩᱣᱟᱹᱲ ᱦᱤᱡᱩᱜ ᱠᱟᱱᱟ ᱱᱟᱦᱟᱜ᱾ ᱪᱚᱞᱚ᱾ ᱪᱮᱞᱮ ᱜᱟᱛᱮ ᱠᱚ, ᱧᱮᱞ ᱠᱮᱫ ᱜᱮᱭᱟ ᱯᱮ ᱛᱚ, ᱵᱷᱤᱞᱮᱡᱽ ᱪᱷᱟᱹᱯᱨᱤᱭᱟᱜ ᱮᱱᱮᱡ ᱪᱮᱫ ᱞᱮᱠᱟ, ᱰᱮᱱᱥ ᱪᱮᱫ ᱞᱮᱠᱟ, ᱚᱠᱟᱴᱟᱜ ᱡᱤᱱᱤᱥ ᱵᱟᱝ ᱧᱟᱢᱚᱜᱼᱟ, ᱚᱱᱟ ᱦᱚᱸᱠᱚ ᱩᱫᱩᱜ ᱮᱫᱟ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱱᱮᱠᱥᱴ ᱨᱮᱵᱚᱱ ᱧᱮᱞ ᱠᱚᱣᱟ ᱱᱮᱥᱱᱟᱞ ᱪᱷᱟᱹᱯᱨᱤ᱾ ᱴᱷᱤᱠ ᱜᱮᱭᱟ, ᱱᱮᱥᱱᱟᱞ ᱪᱷᱟᱹᱯᱨᱤ, ᱱᱮᱥᱱᱟᱞ ᱪᱷᱟᱹᱯᱨᱤ ᱵᱚᱱ ᱧᱮᱞ ᱞᱮᱠᱚ᱾ ᱪᱚᱞᱚ ᱛᱟᱦᱞᱮ᱾ ᱪᱚᱞᱚ ᱛᱟᱦᱞᱮ ᱱᱮᱛᱟᱝ ᱫᱚ ᱱᱮᱠᱥᱴ ᱨᱮᱵᱚᱱ ᱧᱮᱞ ᱠᱟᱜ ᱞᱟᱹᱜᱤᱫ ᱠᱟᱹᱴᱤᱡ ᱢᱟᱪᱷᱟ ᱥᱴᱮᱡᱽ ᱪᱷᱟᱹᱯᱨᱤ᱾ ᱥᱴᱮᱡᱽ ᱪᱷᱟᱹᱯᱨᱤ ᱫᱚ ᱚᱠᱚᱭ ᱠᱚ ᱢᱮᱛᱟᱣ ᱠᱚᱣᱟ? ᱪᱚᱞᱚ ᱛᱟᱦᱞᱮ ᱵᱚᱱ ᱧᱮᱞ ᱠᱟᱜ ᱞᱟᱹᱜᱤᱫ᱾ ᱱᱤᱛᱚᱝ ᱫᱚ ᱥᱟᱢᱟᱝ ᱨᱮᱠᱤᱱ ᱦᱮᱡ ᱟᱠᱟᱱᱟ ᱵᱷᱚᱞᱮᱱᱴᱤᱭᱟᱨ ᱪᱷᱟᱹᱯᱨᱤ᱾ ᱛᱚ ᱜᱟᱛᱮ ᱠᱚ, ᱱᱤᱛᱚᱝ ᱫᱚᱵᱚᱱ ᱧᱮᱞᱮᱭᱟ ᱤᱱᱴᱟᱨᱱᱮᱥᱱᱟᱞ ᱪᱷᱟᱹᱯᱨᱤ, ᱴᱷᱤᱠ ᱜᱮᱭᱟ? ᱟᱯᱮ ᱯᱮ ᱟᱸᱡᱚᱢ ᱫᱟ ᱰᱮᱛᱷ ᱠᱳᱨ ᱚᱯᱷᱤᱥᱤᱭᱟᱞ᱾ ᱟᱯᱮ ᱯᱮ ᱟᱸᱡᱚᱢ ᱫᱟ ᱰᱮᱛᱷ ᱠᱳᱨ ᱚᱯᱷᱤᱥᱤᱭᱟᱞ᱾ Please subscribe my YouTube channel. ᱛᱚ ᱭᱟᱨ ᱜᱟᱛᱮ ᱠᱚ, ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱠᱮᱫ ᱛᱟᱵᱚᱱᱟ? ᱟᱯᱮᱭᱟᱜ ᱚᱯᱤᱱᱤᱭᱚᱱ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱛᱟᱦᱞᱮ ᱤᱱᱟᱹ ᱠᱷᱟᱡ ᱤᱱᱟᱹ ᱯᱚᱨᱚᱵᱚᱨᱛᱤ ᱨᱮ ᱡᱩᱫᱤ ᱱᱟᱯᱟᱭᱮᱫ ᱯᱮ ᱵᱩᱡᱷᱟᱹᱣ ᱠᱮᱫ ᱠᱷᱟᱡ, ᱛᱟᱦᱞᱮ ᱤᱱᱟᱹ ᱜᱤᱧ ᱵᱩᱡᱷᱟᱹᱣᱟ ᱟᱯᱮᱭᱟᱜ ᱠᱚᱢᱮᱱᱴ ᱧᱮᱞ ᱠᱟᱛᱮ ᱜᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱮᱥᱤ ᱫᱮᱨᱤ ᱵᱟᱝ ᱠᱟᱛᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱛᱟᱵᱚᱱᱟ᱾ ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱱᱤᱭᱟᱹ ᱠᱚ ᱠᱟᱛᱮ ᱜᱮ ᱡᱚᱦᱟᱨ᱾